ᱥᱟᱱᱟᱢ ᱠᱚᱜᱮ ᱟᱥᱚᱜ ᱟᱹᱧ ᱡᱚᱛᱚ ᱜᱮᱯᱮ ᱱᱟᱯᱟᱭ ᱜᱮ ᱛᱟᱵᱚᱱᱟ᱾ ᱛᱚ ᱪᱮᱱᱮᱞ ᱨᱮ ᱡᱩᱫᱤ ᱯᱮ ᱥᱮᱴᱮᱨ ᱠᱟᱱᱟ ᱟᱯᱮ ᱠᱚ ᱟᱹᱰᱤ ᱟᱹᱰᱤ ᱥᱟᱨᱦᱟᱣ᱾ ᱛᱚ ᱛᱤᱦᱤᱧ ᱫᱚ ᱥᱳᱥᱟᱞ ᱢᱤᱰᱤᱭᱟ ᱴᱷᱤᱠ ᱱᱚᱝᱠᱟᱱᱟᱜ ᱵᱷᱤᱰᱤᱭᱳᱥ ᱟᱹᱰᱤ ᱡᱟᱹᱥᱛᱤ ᱜᱮ ᱵᱷᱟᱭᱨᱟᱞᱚᱜ ᱠᱟᱱᱟ᱾ ᱧᱮᱞ ᱯᱮ, ᱱᱚᱣᱟ ᱫᱚ ᱦᱩᱭᱩᱜ ᱠᱟᱱᱟ ᱤᱞᱤᱭᱩᱥᱚᱱ ᱰᱤᱯᱷᱤᱭᱩᱥᱚᱱ ᱤᱢᱮᱡᱽ ᱠᱟᱱᱟ᱾ ᱦᱮᱸ, ᱱᱚᱣᱟ ᱫᱚ ᱤᱞᱤᱭᱩᱥᱚᱱ ᱰᱤᱯᱷᱤᱭᱩᱥᱚᱱ ᱤᱢᱮᱡᱽ᱾ ᱛᱚ ᱱᱤᱭᱟᱹ ᱫᱚ ᱢᱤᱫᱴᱟᱝ, ᱢᱟᱱᱮ, ᱱᱚᱣᱟ ᱪᱷᱚᱵᱤ ᱚᱠᱟ ᱠᱷᱚᱡ ᱯᱮ ᱵᱮᱱᱟᱣ ᱫᱟᱲᱮᱭᱟᱜᱼᱟ? ᱛᱚ ᱱᱚᱣᱟ ᱪᱷᱚᱵᱤ ᱵᱮᱱᱟᱣ ᱫᱚ ᱟᱹᱰᱤ ᱜᱮ ᱥᱚᱦᱚᱡᱟ, ᱠᱤᱱᱛᱩ ᱟᱢ ᱡᱩᱫᱤᱢ ᱪᱮᱥᱴᱟᱭᱟ ᱟᱹᱰᱤ ᱜᱮ ᱥᱚᱦᱚᱡᱟ᱾ ᱛᱚ ᱱᱚᱣᱟ ᱫᱚ ᱢᱤᱫᱴᱟᱝ ᱳᱭᱮᱵᱥᱟᱭᱤᱴᱥ ᱠᱟᱱᱟ, ᱡᱟᱦᱟᱸ ᱠᱚ ᱞᱟᱹᱭᱟ ᱡᱮᱢᱚᱱ ᱱᱚᱜᱼᱚᱭ ᱯᱨᱚᱵᱷᱟᱥ ᱧᱮᱞ ᱛᱟᱯᱮ, ᱠᱨᱤᱭᱮᱴ AI ᱤᱱ ᱤᱞᱤᱭᱩᱥᱚᱱ ᱰᱤᱯᱷᱤᱭᱩᱥᱚᱱ, ᱱᱚᱜᱼᱚᱭ ᱯᱨᱚᱵᱷᱟᱥᱟ᱾ ᱱᱚᱣᱟ ᱦᱩᱭᱩᱜ ᱠᱟᱱᱟ ᱤᱞᱤᱭᱩᱥᱚᱱ ᱰᱤᱯᱷᱤᱭᱩᱥᱚᱱ, ᱢᱤᱫᱴᱟᱝ ᱳᱭᱮᱵᱥᱟᱭᱤᱴᱥ ᱠᱟᱱᱟ᱾ ᱳᱭᱮᱵᱥᱟᱭᱤᱴ ᱨᱮ ᱪᱟᱞᱟᱣ ᱠᱟᱛᱮ ᱟᱨᱟᱢ ᱥᱮ ᱱᱚᱝᱠᱟᱱᱟᱜ ᱵᱷᱤᱰᱤᱭᱳᱥ ᱟᱯᱮ ᱦᱚᱸᱯᱮ ᱵᱮᱱᱟᱣ ᱠᱮᱭᱟ᱾ ᱛᱚ ᱤᱧ ᱢᱤᱫᱴᱟᱝ ᱵᱷᱤᱰᱤᱭᱳᱥ, ᱢᱟᱱᱮ, ᱤᱞᱤᱭᱩᱥᱚᱱ ᱰᱤᱯᱷᱤᱭᱩᱥᱚᱱ ᱤᱧ ᱵᱮᱱᱟᱣ ᱞᱟᱹᱜᱤᱫ᱾ ᱛᱚ ᱚᱱᱟ ᱞᱟᱹᱜᱤᱫ ᱛᱮ ᱡᱟᱦᱟᱸᱭ ᱰᱚᱜᱚᱨ ᱴᱩᱰᱩ ᱠᱟᱱᱟᱭ, ᱩᱱᱤᱭᱟᱜ ᱢᱤᱫᱴᱟᱝ ᱤᱢᱮᱡᱽ ᱤᱧ ᱵᱮᱵᱚᱦᱟᱨ ᱮᱫᱟ᱾ ᱛᱚ ᱰᱚᱜᱚᱨ ᱴᱩᱰᱩ ᱪᱷᱚᱵᱤ ᱫᱚ ᱯᱳᱭᱞᱳ ᱠᱷᱚᱡ ᱜᱮ ᱢᱮᱱᱟᱜᱼᱟ᱾ ᱛᱚ ᱚᱱᱟ ᱞᱟᱹᱜᱤᱫ ᱛᱮ ᱯᱳᱭᱞᱳ ᱠᱨᱳᱢ ᱵᱨᱟᱣᱡᱟᱨ ᱪᱟᱞᱟᱜ ᱯᱮ᱾ ᱠᱨᱳᱢ ᱵᱨᱟᱣᱡᱟᱨ ᱨᱮ ᱪᱟᱞᱟᱣ ᱠᱟᱛᱮ ᱚᱸᱰᱮ ᱦᱟᱜᱤᱝ ᱯᱷᱮᱥ ᱢᱮᱱᱛᱮ ᱥᱟᱨᱪ ᱯᱮ, UA ᱦᱟᱜᱤᱝ ᱯᱷᱮᱥ᱾ ᱤᱧ ᱫᱚ ᱵᱟᱨ ᱵᱟᱨᱤᱧ ᱥᱟᱨᱪ ᱮᱫ ᱛᱮ ᱥᱟᱢᱟᱝ ᱨᱮ ᱦᱮᱡ ᱠᱟᱣᱫᱤᱧᱟ, ᱛᱚ ᱚᱸᱰᱮᱧ ᱥᱟᱨᱪ ᱠᱮᱫᱟ᱾ ᱛᱚ ᱴᱳᱴᱟᱞᱤ ᱦᱮᱡ ᱠᱟᱱᱟ, ᱧᱮᱞ ᱯᱮ, ᱠᱤᱪᱷᱩᱴᱟ ᱥᱠᱨᱚᱞ ᱠᱟᱛᱮ ᱧᱮᱞ ᱯᱮ, ᱡᱟᱦᱟᱸ ᱯᱳᱭᱞᱳ ᱨᱮᱜᱮ ᱢᱮᱱᱟᱜᱼᱟ, ᱧᱮᱞ ᱢᱮ, ᱤᱞᱤᱭᱩᱥᱚᱱ ᱰᱤᱯᱷᱤᱭᱩᱥᱚᱱ᱾ ᱛᱚ ᱚᱱᱟ ᱤᱞᱤᱭᱩᱥᱚᱱ ᱰᱤᱯᱷᱤᱭᱩᱥᱚᱱ ᱤᱧ ᱠᱞᱤᱠ ᱠᱮᱫᱟ᱾ ᱛᱷᱚᱲᱟ, ᱢᱟᱱᱮ, ᱠᱟᱹᱴᱤᱡ ᱥᱞᱳ ᱪᱟᱞᱟᱜ ᱠᱟᱱᱟ ᱱᱮᱴᱣᱟᱨᱠ᱾ ᱛᱚ ᱱᱚᱰᱮ ᱧᱮᱞ ᱯᱮ, ᱪᱮᱫᱠᱟᱱᱟᱜ ᱪᱷᱚᱵᱤᱢ ᱪᱟᱹᱭ ᱠᱟᱱᱟ, ᱡᱚᱛᱚ ᱨᱚᱠᱚᱢᱟᱜ ᱢᱮᱱᱟᱜᱼᱟ᱾ ᱱᱤᱭᱟᱹ ᱵᱟᱞᱟ ᱪᱷᱚᱵᱤᱧ ᱪᱟᱹᱭᱟ᱾ ᱛᱚ ᱤᱞᱤᱭᱩᱥᱚᱱ ᱰᱤᱯᱷᱤᱭᱩᱥᱚᱱ᱾ ᱛᱚ ᱱᱚᱰᱮ ᱚᱱᱟ ᱰᱨᱚᱯᱥ ᱤᱧ ᱠᱞᱤᱠ ᱠᱮᱫᱟ᱾ ᱠᱞᱤᱠ ᱠᱟᱛᱮ ᱤᱧᱟᱹᱜ ᱡᱟᱦᱟᱸ ᱪᱷᱚᱵᱤ ᱪᱤᱛᱟᱹᱨ, ᱡᱮᱢᱚᱱ ᱤᱧ ᱞᱟᱹᱭ ᱞᱮᱫᱟ ᱰᱚᱜᱚᱨ ᱴᱩᱰᱩ, ᱛᱚ ᱰᱚᱜᱚᱨ ᱴᱩᱰᱩᱣᱟᱜ ᱪᱷᱚᱵᱤᱧ ᱵᱮᱵᱚᱦᱟᱨ ᱮᱫᱟ ᱱᱚᱰᱮ᱾ ᱰᱚᱜᱚᱨ ᱴᱩᱰᱩ ᱯᱟᱨᱢᱤᱥᱚᱱᱥ ᱵᱟᱹᱱᱩᱜᱼᱟ, ᱛᱟᱹᱣ ᱨᱮᱦᱚᱸ ᱛᱚ ᱚᱸᱰᱮ ᱡᱮᱢᱚᱱ ᱪᱷᱚᱵᱤᱢ ᱪᱟᱹᱭᱟ, ᱴᱷᱤᱠ ᱚᱸᱰᱮ ᱥᱟᱨᱪ ᱦᱩᱭᱩᱜᱼᱟ᱾ ᱡᱮᱢᱚᱱ ᱟᱹᱰᱤ ᱠᱤᱪᱷᱩ ᱵᱮᱯᱟᱨ ᱢᱮᱱᱟᱜᱼᱟ, ᱛᱚ ᱤᱧ ᱚᱞ ᱞᱮᱜᱮ ᱪᱮᱫ ᱤᱧ ᱚᱞᱟ᱾ ᱛᱚ ᱱᱚᱸᱰᱮ ᱥᱟᱨᱪ ᱠᱮᱫᱟ ᱥᱟᱱᱨᱟᱭᱤᱡᱽ ᱴᱨᱤᱥ, ᱡᱟᱜᱮ᱾ ᱛᱚ ᱚᱱᱟ ᱡᱟᱦᱟᱸ ᱨᱟᱱ ᱚᱯᱥᱮᱱᱥ ᱠᱟᱱᱟ, ᱚᱱᱟ ᱞᱤᱱ ᱞᱮᱠᱷᱟᱡ ᱜᱮ ᱦᱩᱭᱩᱜᱼᱟ᱾ ᱛᱚ ᱚᱱᱟ ᱪᱟᱹᱞᱩ ᱠᱟᱱᱟ, ᱟᱹᱰᱤ ᱥᱯᱤᱰ ᱮ ᱦᱟᱛᱟᱣ ᱠᱮᱫᱟ ᱱᱤᱛᱚᱜ, ᱚᱱᱟ ᱯᱮ ᱧᱮᱞ ᱫᱟᱲᱮᱭᱟᱜ ᱠᱟᱱᱟ᱾ ᱵᱟᱠᱷᱟᱡ, ᱢᱟᱱᱮ, ᱱᱚᱝᱠᱟ ᱵᱟᱭ ᱦᱟᱛᱟᱣ ᱦᱚᱫ ᱜᱮᱭᱟ, ᱢᱤᱫᱴᱟᱝ ᱠᱞᱤᱠ ᱨᱮ ᱵᱟᱭ ᱦᱟᱛᱟᱣ ᱦᱚᱫ ᱜᱮᱭᱟᱭ᱾ ᱛᱚ ᱡᱚᱛᱚᱠᱷᱚᱱ ᱵᱟᱭ ᱦᱟᱛᱟᱣ ᱛᱚᱛᱚᱠᱷᱚᱱ ᱠᱞᱤᱠ ᱤᱫᱤ ᱯᱮ, ᱤᱱᱟᱹ ᱠᱷᱟᱡ ᱜᱮ ᱦᱩᱭᱩᱜᱼᱟ᱾ ᱟᱯᱮ ᱪᱷᱚᱵᱤ ᱯᱮ ᱩᱨᱩᱢ ᱫᱟᱲᱮᱭᱟᱜ ᱠᱟᱱᱟ ᱥᱮ ᱵᱟᱝ? ᱛᱚ ᱡᱟᱜᱮ᱾